ᱟᱨ ᱱᱤᱛᱚᱜ ᱥᱤᱫᱷᱟ ᱥᱚᱲᱚᱠ ᱯᱮ ᱧᱮᱞ ᱫᱟᱲᱮᱭᱟᱜ ᱠᱟᱱᱟ, ᱟᱞᱮ ᱱᱤᱛᱚᱜ ᱥᱮᱱᱚᱜ ᱠᱟᱱᱟᱞᱮ ᱢᱤᱫ ᱚᱲᱟᱜ, ᱚᱸᱰᱮ ᱠᱩᱲᱤ ᱢᱤᱫᱴᱟᱝ ᱠᱚ ᱟᱹᱜᱩ ᱟᱠᱟᱫᱮᱭᱟ᱾ ᱟᱨ ᱚᱸᱰᱮ ᱱᱟᱦᱟᱜ ᱱᱤᱛᱚᱜ ᱛᱤᱨᱤᱞ ᱛᱟᱨᱚᱵ ᱞᱟᱹᱜᱤᱫ ᱞᱮ ᱥᱮᱱᱚᱜ ᱠᱟᱱᱟ᱾ ᱟᱨ ᱥᱤᱫᱷᱟ ᱥᱚᱲᱚᱠ ᱚᱸᱰᱮ ᱥᱮᱴᱮᱨ ᱠᱟᱛᱮ ᱟᱞᱮ ᱞᱮ ᱫᱮᱠᱷᱟᱣ ᱟᱯᱮᱭᱟ ᱱᱟᱦᱟᱜ ᱩᱱᱤ ᱠᱩᱲᱤᱭᱟᱜ ᱨᱩᱯᱚ ᱠᱚ ᱟᱨ ᱡᱟᱶᱟᱭ ᱠᱚᱲᱟᱣᱟᱜ ᱨᱩᱯᱚ ᱠᱚ᱾ ᱟᱨ ᱫᱮᱞᱟ ᱵᱚᱱ ᱛᱚᱵᱮ ᱚᱱᱟ ᱡᱟᱭᱜᱟ ᱜᱮᱵᱚᱱ ᱥᱮᱱ ᱞᱮᱱ ᱜᱮ᱾ ᱢᱟᱨᱟᱝ ᱜᱮᱭᱟ, ᱯᱷᱟᱸᱠᱟ ᱜᱮᱭᱟ ᱢᱮᱞᱟ ᱦᱚᱸ᱾ ᱤᱧ ᱫᱚ ᱵᱟᱹᱧ ᱵᱷᱮᱡᱟ ᱟᱠᱟᱫ ᱠᱤᱱᱟ ᱛᱚ᱾ ᱞᱟᱹᱭ ᱦᱚᱸ ᱵᱟᱹᱠᱤᱱ ᱞᱟᱹᱭ ᱟᱠᱟᱫ ᱠᱤᱱᱟ᱾ ᱧᱮᱞ ᱦᱚᱸ ᱵᱟᱹᱧ ᱧᱮᱞ ᱟᱠᱟᱫ ᱠᱤᱱᱟ᱾ ᱵᱟᱲᱟᱭ ᱦᱚᱸ ᱵᱟᱹᱧ ᱵᱟᱲᱟᱭ ᱦᱚᱦᱚ ᱠᱮᱫ ᱵᱚᱱᱟ, ᱚᱱᱟ ᱵᱟᱵᱚᱫ ᱛᱮᱜᱮᱞᱮ ᱠᱩᱞᱤ ᱧᱚᱜᱮᱫ ᱢᱮᱭᱟ᱾ ᱢᱟᱹᱡᱷᱤ ᱵᱟᱵᱟ ᱜᱮ ᱢᱮᱛᱟᱞᱤᱧ ᱛᱟᱦᱮᱱ, ᱫᱩ ᱫᱮᱞᱟ ᱵᱟᱠᱷᱨᱟ, ᱢᱟᱹᱴᱩ ᱚᱲᱟᱜ, ᱰᱟᱹᱝᱨᱤ᱾ ᱮᱱᱠᱷᱟᱱ ᱟᱹᱠᱤᱱ ᱜᱮ ᱱᱟᱦᱟᱜ ᱵᱚ ᱠᱩᱞᱤ ᱠᱤᱱᱟ, ᱢᱟᱹᱡᱷᱤ ᱵᱟᱵᱟ ᱛᱟᱹᱠᱤᱱ ᱜᱮ, ᱩᱱᱠᱤᱱ ᱪᱮᱫ ᱠᱤᱱ ᱞᱟᱹᱭᱮᱜᱼᱟ, ᱚᱱᱟ ᱠᱤᱱ ᱞᱟᱹᱭ ᱟᱵᱚᱱᱟ᱾ ᱟᱪᱪᱷᱟ, ᱛᱚᱵᱮ ᱢᱟᱹᱡᱷᱤ ᱵᱟᱵᱟ, ᱠᱟᱛᱷᱟ ᱢᱟ ᱟᱹᱵᱤᱱ ᱥᱮᱫ ᱪᱟᱞᱟᱣ ᱮᱱ ᱫᱚ᱾ ᱟᱫᱚ ᱢᱟᱥᱮ ᱱᱚᱣᱟ ᱫᱚᱵᱮᱱ ᱞᱟᱹᱭ ᱯᱷᱚᱴᱮᱞ ᱚᱰᱚᱠ ᱵᱤᱱ ᱛᱟᱵᱚᱱ᱾ ᱢᱟᱹᱴᱩ ᱜᱚᱲᱚᱢ ᱜᱮᱵᱚ ᱠᱩᱞᱤᱭᱮᱭᱟ, ᱰᱟᱭᱨᱮᱠᱴ ᱞᱟᱹᱭᱟᱭ ᱱᱟᱦᱟᱜ ᱟᱡ᱾ ᱚ ᱦᱚᱸ, ᱮᱱᱠᱷᱟᱱ ᱱᱚᱣᱟ ᱜᱮ ᱱᱟᱦᱟᱜ ᱤᱭᱟᱹ ᱫᱚ ᱵᱟᱝ, ᱴᱷᱟᱹᱣᱠᱟᱹ ᱡᱟᱭᱜᱟ᱾ ᱟᱫᱚ ᱱᱚᱜᱼᱚᱭ ᱜᱮᱞᱮ ᱦᱮᱡ ᱟᱠᱟᱱᱟ᱾ ᱟᱫᱚ ᱱᱟᱦᱟᱜ ᱟᱢᱮᱢ ᱢᱮᱱᱟ ᱵᱟᱹᱦᱩ ᱦᱚᱸ ᱵᱟᱹᱦᱩ ᱜᱮ ᱪᱚᱝ ᱱᱟᱦᱟᱜ ᱚᱱᱠᱟᱢ ᱢᱮᱱᱮᱫ ᱫᱚ, ᱚᱱᱠᱟ ᱫᱚ ᱵᱟᱝᱟ᱾ ᱵᱟᱹᱦᱩ ᱠᱷᱟᱱ ᱵᱟᱹᱦᱩᱭᱮ ᱢᱮ, ᱟᱨ ᱵᱟᱠᱷᱟᱱ ᱫᱚ ᱱᱚᱜᱼᱚᱭ ᱞᱮ ᱦᱮᱡ ᱟᱠᱟᱱᱟ, ᱤᱫᱤ ᱨᱩᱣᱟᱹᱲ ᱦᱚᱴᱚ ᱠᱟᱭ ᱢᱮ ᱱᱤᱛᱚᱜ ᱵᱚᱨᱛᱚᱢᱟᱱ ᱜᱮ᱾ ᱩᱱᱤ ᱦᱚᱸ ᱵᱟᱞᱮ ᱤᱫᱤ ᱦᱚᱪᱚᱣᱟᱭᱟ᱾ ᱦᱳᱭ, ᱥᱚᱛᱭᱚ ᱠᱟᱛᱷᱟ, ᱦᱳᱭ᱾ ᱚᱱᱟ ᱫᱚ ᱴᱷᱟᱹᱣᱠᱟᱹ ᱥᱟᱺᱦᱤᱡ ᱮᱢ ᱢᱮ᱾ ᱦᱳᱭ᱾ ᱟᱸᱫᱮ ᱵᱟᱯᱟ, ᱮᱭ, ᱟᱸᱫᱮ ᱦᱚᱪᱚ ᱢᱮᱥᱮ ᱚᱸᱰᱮ ᱠᱷᱚᱱ᱾ ᱟᱪᱪᱷᱟ᱾ ᱪᱮᱫ ᱮ ᱢᱮᱱ ᱠᱮᱫᱟ? ᱵᱟᱹᱦᱩ ᱵᱟᱠᱷᱨᱟ? ᱚᱠᱟ ᱠᱷᱚᱱᱟᱜ? ᱟᱪᱪᱷᱟ᱾ ᱰᱮᱥ ᱫᱤᱭᱮ ᱫᱚ ᱚᱠᱟ ᱥᱮᱫ? ᱦᱟᱱᱟ ᱴᱷᱟᱹᱠᱩᱨ ᱢᱩᱸᱰᱟᱹ ᱠᱷᱚᱱᱟᱜ ᱡᱚᱡᱚᱢ ᱯᱟᱦᱴᱟ᱾ ᱟᱪᱪᱷᱟ᱾ ᱚᱱᱟ ᱜᱟᱨᱞᱥ ᱦᱟᱭ ᱥᱠᱩᱞ ᱢᱮᱱᱟᱜᱼᱟ, ᱚᱱᱟ ᱢᱟᱲᱟᱝ ᱥᱮᱫ᱾ Girls high school. Girls high school. Girls high school? ᱢᱟᱲᱟᱝ ᱥᱮᱫ᱾ ᱦᱳᱭ, ᱚᱱᱛᱮ ᱱᱟᱜ ᱵᱚᱱ ᱯᱟᱸᱡᱟᱭᱟ᱾ ᱰᱚᱸᱰᱚ ᱨᱮᱵᱤᱱ ᱥᱮᱴᱮᱨ ᱮᱱᱟ᱾ ᱱᱚᱜᱼᱚᱭ ᱟᱞᱮ ᱦᱚᱸᱞᱮ ᱡᱟᱣᱨᱟ ᱟᱠᱟᱱ ᱜᱮᱭᱟ᱾ ᱢᱟᱹᱭ ᱵᱤᱴᱤ, ᱟᱫᱚ ᱱᱚᱜᱼᱚᱭ ᱟᱢ ᱦᱚᱸ ᱠᱟᱛᱷᱟ ᱢᱟᱢ ᱟᱸᱡᱚᱢ ᱠᱟᱱ ᱜᱮᱭᱟ ᱛᱟᱵᱚᱱ, ᱵᱩᱡᱷᱟᱹᱣ? ᱛᱚ ᱱᱚᱜᱼᱚ ᱱᱚᱣᱟ ᱡᱟᱦᱟᱸ ᱠᱟᱛᱷᱟ ᱠᱚᱭ ᱢᱮᱱ ᱠᱮᱜᱼᱟ, ᱟᱯᱮᱭᱟᱜ ᱟᱹᱛᱩ ᱫᱚ ᱚᱠᱟᱨᱮ? ᱠᱮᱥᱚᱰᱤᱭᱟ᱾ ᱦᱮᱸ? ᱠᱮᱥᱚᱰᱤᱭᱟ᱾ ᱚᱱᱟ ᱜᱮᱛᱚ ᱤᱧ ᱢᱟ ᱵᱟᱹᱧ ᱠᱮᱥᱚᱰᱤᱭᱟ, ᱠᱮᱥᱚᱰᱤᱭᱟ᱾ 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 ᱟᱪᱪᱷᱟ, ᱟᱪᱪᱷᱟ, ᱟᱪᱪᱷᱟ᱾ ᱠᱮᱥᱚᱰᱤᱭᱟ ᱜᱮ᱾ ᱮᱱᱠᱷᱟᱱ ᱴᱷᱤᱠ ᱜᱮᱭᱟ᱾ ᱛᱚ ᱟᱡᱟᱜ, ᱛᱚ ᱚᱲᱟᱜ ᱨᱮᱫᱚ ᱚᱠᱚᱭ ᱠᱚ ᱢᱮᱱᱟᱜ ᱠᱚᱣᱟ? ᱵᱟᱵᱟ, ᱟᱭᱳ, ᱫᱟᱫᱟ, ᱦᱤᱞᱤ, ᱵᱟᱹᱵᱩ᱾ ᱛᱟᱨ ᱢᱟᱱᱮ ᱵᱟᱨ ᱦᱚᱲ ᱠᱚᱲᱟ᱾ ᱵᱟᱨ ᱦᱚᱲ ᱠᱚᱲᱟ? ᱦᱳᱭ᱾ ᱢᱤᱫᱴᱟᱝ ᱠᱩᱲᱤ, ᱢᱚᱡᱩᱨᱤ᱾ ᱢᱤᱫᱴᱟᱝ ᱠᱩᱲᱤ᱾ ᱦᱳᱭ᱾ ᱛᱟᱯᱚᱨᱮ ᱵᱩᱰᱷᱤ ᱟᱭᱳ ᱠᱚ, ᱢᱟᱱᱮ ᱵᱚᱸᱜᱟ ᱟᱭᱳ ᱱᱟᱦᱟᱜ ᱡᱟᱦᱟᱸᱭ ᱵᱚᱱ ᱢᱮᱛᱟᱭ ᱠᱟᱱᱟ᱾ ᱩᱱᱤ ᱫᱚ ᱵᱟᱹᱪᱩᱭᱟ᱾ ᱟᱨ ᱵᱚᱸᱜᱟ ᱵᱟᱵᱟ ᱠᱚ, ᱦᱟᱲᱟᱢ ᱵᱟ ᱠᱚ? ᱵᱟᱹᱪᱩᱜ ᱠᱚᱣᱟ᱾ ᱢᱟᱢᱟ ᱟᱭᱳ ᱠᱚ? ᱢᱮᱱᱟᱜ ᱠᱚᱣᱟ᱾ ᱦᱮᱸ? ᱢᱮᱱᱟᱭᱟ ᱢᱟᱢᱟ ᱟᱭᱳ᱾ ᱢᱮᱱᱟᱭᱟ ᱢᱟᱢᱟ ᱟᱭᱳ ᱢᱮᱱᱟᱭᱟ᱾ ᱦᱳᱭ, ᱟᱹᱵᱤᱱ ᱦᱚᱸ ᱛᱟᱦᱚᱞᱮ ᱢᱮᱥᱟ ᱧᱚᱜ ᱠᱟᱱ ᱜᱮᱭᱟ ᱵᱚᱱ᱾ ᱦᱳᱭ, ᱚᱠᱟ ᱠᱚᱨᱮ ᱵᱟᱹᱠᱤᱱ ᱛᱤᱭᱳᱜᱟ ᱱᱟᱦᱟᱜ, ᱚᱸᱰᱮ ᱜᱮ ᱟᱨ ᱞᱟᱹᱭ ᱠᱟᱱᱟ ᱛᱚ, ᱞᱟᱹᱭ ᱛᱮᱜᱮ ᱡᱟᱦᱟᱸ ᱫᱚᱨᱠᱟᱨ ᱪᱮ᱾ ᱟᱪᱪᱷᱟ, ᱮᱱᱠᱷᱟᱱ ᱫᱚ ᱡᱮ ᱟᱹᱠᱤᱱ ᱠᱤᱱ ᱢᱮᱱ ᱠᱮᱫ ᱞᱮᱠᱟ, ᱛᱚ ᱟᱯᱮᱭᱟᱜ ᱪᱤᱞᱤ ᱛᱟᱯᱮ ᱤᱭᱟᱹ ᱫᱚ ᱱᱟᱦᱟᱜ? ᱯᱟᱹᱨᱤᱥ᱾ ᱯᱟᱹᱨᱤᱥ ᱛᱟᱯᱮ ᱫᱚ? ᱴᱩᱰᱩ᱾ ᱴᱩᱰᱩ ᱠᱟᱱ ᱜᱮᱭᱟ ᱯᱮ᱾ ᱮᱱᱠᱷᱟᱱ ᱴᱷᱤᱠ ᱜᱮᱭᱟ, ᱞᱟᱹᱭ ᱥᱟᱱᱛᱟᱲ ᱟᱯᱮ᱾ ᱠᱟᱱᱟ ᱪᱮ ᱵᱟᱝᱟ? ᱟᱫᱚ ᱱᱩᱭ ᱫᱚ ᱪᱤᱞᱤ ᱯᱟᱹᱨᱤᱥ ᱠᱚᱲᱟ ᱠᱟᱱᱟᱭ ᱵᱤᱱ ᱵᱟᱲᱟᱭᱟ ᱪᱮ ᱵᱟᱝ? ᱵᱟᱲᱟᱭ᱾ ᱪᱤᱞᱤ ᱯᱟᱹᱨᱤᱥᱟ? ᱦᱟᱸᱥᱫᱟ᱾ ᱱᱩᱭ ᱫᱚ ᱦᱟᱸᱥᱫᱟ ᱠᱟᱱ ᱛᱮ? ᱱᱩᱠᱩ ᱦᱚᱸ ᱴᱩᱰᱩ ᱜᱮ᱾ ᱮᱱᱠᱷᱟᱱ ᱚᱸᱰᱮ ᱠᱷᱚᱱᱟᱜ ᱜᱮ ᱟᱹᱵᱤᱱ ᱫᱚᱵᱤᱱ ᱮᱯᱲᱮᱢ ᱟᱠᱟᱱᱟ, ᱚᱱᱠᱟ ᱵᱩᱡᱷᱟᱹᱜ ᱠᱟᱱᱟ᱾ ᱠᱟᱨᱚᱱ ᱟᱹᱵᱤᱱ ᱵᱤᱱ ᱵᱟᱲᱟᱭᱟ ᱦᱟᱸᱥᱫᱟ ᱠᱟᱱᱟ, ᱟᱞᱮ ᱢᱟᱞᱮ ᱵᱟᱲᱟᱭᱟ ᱱᱩᱭ ᱢᱟ ᱵᱟᱠᱚ ᱦᱟᱸᱥᱫᱟ ᱢᱟᱠᱚ ᱵᱟᱝ᱾ ᱦᱮᱸ? ᱟᱹᱵᱤᱱ ᱫᱚ ᱚᱲᱟᱜ ᱠᱷᱚᱱ ᱜᱮᱵᱤᱱ ᱦᱮᱡ ᱟᱠᱟᱱᱟ? ᱦᱳᱭ᱾ ᱵᱟᱝᱟ, ᱴᱷᱟᱹᱣᱠᱟᱹ ᱞᱟᱹᱭ ᱵᱤᱱ᱾ ᱦᱳᱭ᱾ ᱟᱹᱞᱤᱧ ᱫᱚ ᱚᱲᱟᱜ ᱠᱷᱚᱱᱟᱜ ᱜᱮᱞᱤᱧ ᱦᱮᱡ ᱚᱲᱟᱜ ᱠᱷᱚᱱ ᱜᱮᱵᱤᱱ ᱦᱮᱡ ᱟᱠᱟᱱᱟ᱾ ᱚᱲᱟᱜ ᱨᱮᱦᱚᱸ ᱠᱚ ᱵᱟᱲᱟᱭ ᱜᱮᱭᱟ? ᱦᱳᱭ᱾ ᱚᱲᱟᱜ ᱠᱚᱨᱮ ᱠᱷᱚᱱᱟᱜ ᱯᱟᱪᱮ ᱪᱮᱫ ᱠᱚ ᱟᱛᱨᱟ ᱠᱚᱨᱮ ᱠᱷᱚᱱ ᱪᱮᱫ ᱠᱚᱵᱤᱱ ᱟᱹᱜᱩ ᱟᱠᱟᱫ, ᱵᱟᱹᱜᱤ ᱟᱠᱟᱫ ᱟᱹᱵᱤᱱ, ᱚᱱᱠᱟ ᱠᱚᱨᱮ ᱵᱟᱸᱫᱷᱟ ᱪᱷᱟᱸᱫᱟ ᱠᱟᱛᱮ ᱯᱟᱪᱮ ᱵᱤᱱ ᱦᱮᱡ ᱟᱠᱟᱱᱟ? ᱵᱟᱠᱷᱟᱱ ᱟᱭᱳᱣᱟᱜ ᱚᱱᱠᱟ ᱦᱟᱨᱢᱟᱞᱟ ᱠᱚ ᱟᱹᱜᱩ ᱠᱟᱛᱮ, ᱟᱹᱠᱷᱨᱤᱧ ᱠᱟᱛᱮ ᱜᱟᱹᱰᱤ ᱵᱷᱟᱲᱟ ᱠᱟᱛᱮ ᱠᱚ ᱦᱤᱡᱩᱜᱼᱟ᱾ ᱠᱩᱥᱤ ᱛᱮᱜᱮ ᱵᱤᱱ ᱦᱮᱡ ᱮᱱᱟ ᱪᱮ ᱡᱳᱨ ᱡᱚᱵᱚᱨᱫᱚᱥᱛ ᱠᱚ ᱟᱹᱜᱩ ᱠᱮᱫ ᱵᱤᱱᱟ? ᱟᱯᱮ ᱱᱟᱦᱟᱜ ᱡᱟᱦᱟᱸ ᱛᱟᱯᱮ ᱵᱟᱵᱟᱡ ᱵᱟᱵᱟ, ᱵᱟᱝᱢᱟ ᱢᱟᱹᱡᱷᱤ ᱵᱟᱵᱟ, ᱩᱱᱤᱭᱟᱜ ᱧᱩᱛᱩᱢ ᱫᱚ ᱛᱟᱭ ᱪᱮᱫ? ᱢᱟᱹᱡᱷᱤ, ᱢᱟᱹᱡᱷᱤ᱾ ᱟᱞᱮ ᱜᱮᱞᱮ ᱢᱟᱹᱡᱷᱤ ᱠᱟᱱᱟ᱾ ᱟᱯᱮ ᱯᱮ ᱢᱟᱹᱡᱷᱤ? ᱮᱱ ᱨᱮᱦᱚᱸ ᱜᱮ ᱵᱟᱵᱟ ᱮᱱᱠᱷᱟᱱ ᱫᱚ ᱛᱚᱵᱮ ᱚᱱᱟ ᱫᱚ ᱴᱷᱟᱹᱣᱠᱟᱹ ᱵᱤᱱ ᱢᱮᱱᱟ, ᱵᱟᱵᱟ ᱟᱜ ᱧᱩᱛᱩᱢ, ᱵᱟᱵᱟ ᱟᱡ ᱵᱟᱵᱟᱧ ᱢᱮᱱ ᱠᱮᱫ ᱫᱚ, ᱚᱱᱟ ᱵᱟᱵᱟ ᱦᱩᱱᱟᱹᱧ ᱢᱮᱱ ᱞᱮᱠᱷᱟᱱ ᱫᱚ ᱵᱟᱵᱟ ᱟᱜ ᱧᱩᱛᱩᱢ ᱛᱚᱵᱮ ᱞᱟᱹᱭ ᱵᱤᱱ᱾ ᱢᱟᱹᱡᱷᱤ ᱵᱟᱵᱟ ᱟᱜ ᱧᱩᱛᱩᱢ ᱫᱚ ᱪᱮᱫ? ᱢᱟᱹᱡᱷᱤ ᱵᱟᱵᱟ ᱟᱜ ᱧᱩᱛᱩᱢ ᱫᱚ ᱪᱮᱫ? ᱢᱟᱱᱮ ᱵᱟᱵᱟ ᱟᱜ ᱧᱩᱛᱩᱢ᱾ ᱦᱮᱸ᱾ ᱢᱟᱛᱷᱩ ᱴᱩᱰᱩ᱾ ᱢᱟᱛᱷᱩ᱾ ᱢᱟᱛᱷᱩ ᱜᱚᱰᱥᱮᱱ ᱪᱮ ᱢᱟᱛᱷᱩ ᱴᱩᱰᱩ? ᱦᱮᱸ, ᱢᱟᱛᱷᱩ᱾ ᱯᱟᱹᱨᱱᱤᱠᱟ, ᱱᱚᱣᱟ ᱫᱚ ᱤᱭᱟᱹ ᱵᱤᱱ ᱟᱪᱪᱷᱟ, ᱠᱩᱞᱤ ᱴᱷᱤᱠ ᱵᱤᱱ ᱜᱮᱭᱟ᱾ ᱮᱱᱠᱷᱟᱱ ᱞᱟᱹᱭ ᱵᱤᱱ ᱟᱹᱵᱤᱱ᱾ ᱟᱹᱞᱤᱧ ᱫᱚ ᱴᱷᱩᱴᱠᱤ ᱡᱚᱦᱟᱨ ᱜᱮ᱾ ᱴᱷᱩᱴᱠᱤ? ᱟᱹᱵᱤᱱ ᱫᱚ? ᱠᱚᱲᱟ ᱫᱚ? ᱦᱮᱸ? ᱜᱩᱪᱮ, ᱦᱳᱭ, ᱜᱩᱪᱮ ᱱᱟᱦᱮᱞ ᱪᱮ ᱴᱷᱮᱸᱰᱟ? ᱵᱟᱝᱟ, ᱵᱟᱝᱟ᱾ ᱱᱟᱣᱟ ᱱᱟᱦᱮᱞ ᱨᱮ᱾ ᱦᱳᱭ, ᱱᱟᱣᱟ ᱱᱟᱦᱮᱞ ᱠᱟᱱᱟ᱾ ᱟᱪᱪᱷᱟ, ᱱᱩᱠᱤᱱ ᱢᱟ ᱴᱷᱩᱴᱠᱤ ᱜᱮ ᱢᱮᱱ ᱠᱮᱜᱼᱟ, ᱦᱮᱸ᱾ ᱦᱟᱯᱮ, ᱦᱟᱯᱮ᱾ ᱴᱷᱩᱴᱠᱤ ᱡᱮᱱᱚ ᱫᱚᱵᱤᱱ ᱤᱭᱟᱹ ᱞᱟᱜᱼᱟ, ᱵᱩᱡᱷᱟᱹᱣ ᱞᱟᱜᱼᱟ ᱪᱮ ᱵᱟᱝᱟ? ᱡᱮ ᱚᱨᱛᱷᱟᱛ ᱦᱩᱭᱩᱜ ᱠᱟᱱᱟ, ᱚᱠᱟ ᱠᱚᱨᱮ ᱵᱤᱱ ᱡᱟᱶᱟᱭ ᱧᱚᱜ ᱞᱮᱱᱟ ᱪᱮ ᱵᱤᱱ ᱰᱟᱺᱜᱩᱣᱟᱹ ᱜᱮᱭᱟ? ᱫᱤᱥᱚᱢ ᱫᱚ ᱵᱟᱝ, ᱪᱟᱞᱟᱣ ᱮᱱᱟ᱾ ᱜᱟᱞᱢᱟᱨᱟᱣ ᱠᱟᱜ, ᱦᱟᱱᱛᱮ ᱦᱚᱸ ᱟᱨᱦᱚᱸ ᱟᱹᱵᱤᱱ ᱵᱤᱱ ᱯᱷᱳᱱ ᱠᱟᱜ, ᱟᱨ ᱟᱨᱦᱚᱸ ᱵᱤᱱ ᱛᱟᱞᱟ ᱨᱮᱵᱤᱱ ᱟᱹᱲᱭᱟᱹᱣ ᱦᱚᱴᱚ ᱠᱟᱜ ᱞᱮᱭᱟ᱾ ᱚᱱᱠᱟ ᱫᱚ ᱵᱟᱹᱱᱩᱜᱼᱟ ᱛᱚ? ᱦᱮᱸ? ᱟᱪᱪᱷᱟ, ᱴᱷᱤᱠ ᱜᱮᱭᱟ ᱛᱚᱵᱮ᱾ ᱦᱳᱭ, ᱚᱱᱟ ᱟᱹᱵᱤᱱᱟᱜ ᱠᱟᱛᱷᱟ ᱜᱮ ᱱᱟᱦᱟᱜ ᱡᱚᱵᱟᱵ ᱢᱟ᱾ ᱵᱟᱝ, ᱚᱱᱟ ᱫᱚᱞᱮ ᱪᱷᱤᱸᱰᱟᱹᱣ ᱩᱛᱟᱹᱨ ᱟᱠᱟᱫᱟ᱾ ᱪᱷᱤᱸᱰᱟᱹᱣ ᱩᱛᱟᱹᱨ ᱟᱠᱟᱱᱟ? ᱦᱳᱭ᱾ ᱦᱚᱸ, ᱛᱮ ᱪᱟᱱ ᱠᱷᱟᱱ ᱢᱟ ᱴᱷᱤᱠ ᱜᱮᱭᱟ, ᱪᱷᱤᱸᱰᱟᱹᱣ ᱩᱛᱟᱹᱨ ᱠᱷᱟᱱ ᱢᱟ᱾ ᱟᱭᱳ ᱵᱟᱵᱟ ᱟᱫᱚ ᱱᱤᱛᱚᱝ ᱫᱚᱵᱚᱱ ᱛᱤᱨᱤᱞ ᱛᱟᱨᱚᱵ ᱧᱚᱜ ᱠᱤᱱᱟ᱾ ᱵᱚᱦᱚᱜ ᱠᱚ ᱦᱟᱹᱥᱩᱭᱮ ᱠᱷᱟᱱ ᱫᱚ ᱱᱟᱦᱟᱜ ᱟᱢ ᱫᱚ ᱤᱰᱤ ᱨᱮ ᱥᱚᱥᱚᱭ ᱢᱮ᱾ ᱟᱨ ᱡᱟᱸᱜᱟ ᱠᱚ ᱦᱟᱹᱥᱩᱭᱮ ᱠᱷᱟᱱ ᱫᱚ ᱱᱟᱦᱟᱜ ᱚᱱᱠᱟ ᱫᱚ ᱵᱟᱝᱟ, ᱛᱮᱦᱮᱧ ᱫᱚ ᱱᱚᱝᱠᱟ, ᱱᱚᱝᱠᱟ᱾ ᱤᱭᱟᱹ, ᱠᱟᱠᱟ᱾ ᱫᱟᱨᱟ ᱦᱟᱱᱛᱮ ᱠᱟᱹᱴᱤᱡ ᱜᱟᱞᱢᱟᱨᱟᱣ᱾ ᱨᱮ, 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 ᱨᱮ᱾